ᱵᱟᱵᱟ ᱚᱱᱛᱮ ᱟᱹᱞᱤᱧ ᱫᱤᱥᱚᱢ, ᱟᱞᱮ ᱟᱹᱛᱩ ᱨᱮ ᱡᱟᱹᱥᱛᱤ ᱠᱚ ᱯᱟᱨᱜᱟᱱᱟ ᱢᱮᱱᱟᱜ ᱠᱚᱣᱟ, ᱡᱟᱦᱟᱸ ᱞᱤᱧ ᱧᱮᱞ ᱟᱹᱜᱩ ᱟᱠᱟᱫ, ᱛᱟ ᱵᱷᱩᱞ ᱨᱮᱦᱚᱸ ᱴᱷᱤᱠ ᱦᱚᱸ ᱟᱯᱮ ᱜᱮ ᱢᱟᱹᱡᱷᱤ ᱯᱟᱨᱜᱟᱱᱟ ᱢᱮᱱᱟᱜ ᱯᱮᱭᱟ, ᱟᱯᱮ ᱵᱤᱪᱟᱹᱨᱟ᱾ ᱡᱟᱦᱟᱸ ᱟᱹᱞᱤᱧ ᱧᱮᱞ ᱟᱹᱜᱩ ᱟᱠᱟᱫ ᱞᱤᱧ, ᱤᱧ ᱠᱟᱠᱟ ᱛᱟᱠᱚ ᱯᱟᱹᱦᱤᱞ ᱯᱟᱨᱜᱟᱱᱟ ᱟᱨ ᱯᱟᱨᱜᱟᱱᱟ ᱠᱚ, ᱢᱟᱹᱡᱷᱤ ᱢᱟᱱᱮ ᱯᱟᱨᱜᱟᱱᱟ ᱨᱤᱱ ᱠᱚ ᱢᱮᱛᱟ ᱠᱚ ᱯᱟᱨᱜᱟᱱᱟ ᱵᱟᱵᱟ ᱟᱨ ᱢᱟᱹᱡᱷᱤ ᱠᱚ ᱟᱨ ᱜᱚᱰᱮᱛ ᱠᱚ ᱟᱡ ᱜᱮ 30 ᱵᱚᱪᱷᱚᱨ ᱠᱷᱚᱱ ᱠᱚ ᱫᱚᱠᱷᱚᱞ ᱟᱹᱜᱩ ᱟᱠᱟᱫᱼᱟ᱾ ᱡᱟᱦᱟᱸᱧ ᱧᱮᱞ ᱟᱹᱜᱩ ᱟᱠᱟᱫ ᱤᱧᱟᱹᱜ ᱱᱤᱡᱮ ᱛᱮ᱾ ᱩᱱᱠᱩ ᱧᱮᱞ ᱵᱷᱤᱛᱤᱨ ᱨᱮ ᱩᱱᱠᱩ ᱯᱟᱨᱜᱟᱱᱟ ᱟᱞᱮ ᱟᱹᱛᱩ ᱨᱮ ᱟᱹᱰᱤ ᱜᱟᱱ ᱵᱮᱵᱟᱹᱲᱤᱡ ᱟᱠᱟᱫᱼᱟ᱾ ᱵᱮᱵᱟᱹᱲᱤᱡ ᱯᱚᱨᱮ ᱩᱱᱠᱩ ᱯᱟᱨᱜᱟᱱᱟ ᱠᱤᱪᱷᱩ ᱠᱚ ᱫᱩᱲᱩᱵ ᱫᱚᱦᱚᱭᱮᱱᱟ᱾ ᱵᱮᱵᱟᱹᱲᱤᱡ ᱢᱟᱱᱮ ᱪᱮᱫ? ᱢᱤᱫᱴᱟᱝ ᱯᱟᱨᱜᱟᱱᱟ ᱠᱟᱹᱢᱤ ᱠᱮᱜᱼᱟᱭ, ᱟᱵᱚ ᱦᱟᱛᱚᱢ ᱛᱮᱫ ᱫᱚᱦᱚ ᱠᱮᱫᱟᱭ᱾ ᱟᱨ ᱢᱤᱫᱴᱟᱝ ᱯᱟᱨᱜᱟᱱᱟ ᱠᱟᱹᱢᱤ ᱠᱮᱜᱼᱟᱭ, ᱵᱷᱚᱸᱡᱟ ᱵᱩᱴ ᱮ ᱛᱟᱦᱮᱸᱭᱮᱱᱟ᱾ ᱛᱮᱦᱮᱧ ᱩᱱᱠᱩ ᱫᱚ ᱫᱩᱲᱩᱵ ᱟᱹᱛᱩ ᱫᱩᱲᱩᱵ ᱨᱟᱹᱯᱩᱫ ᱮᱱ ᱛᱟᱞᱮᱭᱟ᱾ ᱟᱞᱮ ᱞᱮ ᱧᱮᱞ ᱟᱹᱜᱩ ᱠᱮᱜᱼᱟ᱾ ᱫᱚᱥᱨᱟ ᱯᱟᱨᱜᱟᱱᱟ ᱛᱮ ᱟᱞᱮ ᱡᱩᱨᱡᱩᱴᱤ ᱫᱩᱲᱩᱵ ᱠᱟᱛᱮ ᱞᱮ ᱟᱹᱛᱩ ᱵᱤᱦᱟᱹ ᱵᱟᱯᱞᱟ ᱢᱮᱱᱟᱜ ᱛᱟᱞᱮᱭᱟ᱾ ᱟᱞᱮ ᱛᱮ ᱫᱩᱲᱩᱵ ᱮᱱᱟᱞᱮ ᱡᱮ ᱯᱟᱨᱜᱟᱱᱟ ᱛᱟᱞᱮ ᱫᱚᱨᱠᱟᱨ ᱱᱤᱦᱟᱹᱛᱤ᱾ ᱩᱱᱠᱩ ᱯᱟᱨᱜᱟᱱᱟ ᱢᱟ ᱢᱤᱢᱤᱫᱴᱟᱝ ᱵᱮᱵᱟᱹᱲᱤᱡ ᱠᱟᱛᱮ ᱠᱚ ᱫᱩᱲᱩᱵ ᱠᱟᱱᱟ ᱥᱮ᱾ ᱛᱟᱦᱞᱮ ᱟᱨ ᱢᱤᱫᱴᱟᱝ ᱯᱟᱨᱜᱟᱱᱟ ᱫᱚᱨᱠᱟᱨ ᱛᱟᱵᱚᱱ, ᱟᱹᱛᱩ ᱴᱚᱞᱟ ᱴᱷᱤᱠ ᱪᱟᱞᱟᱣ, ᱟᱵᱚᱨᱮᱱ ᱢᱮᱱᱟᱜ ᱠᱚᱣᱟ ᱛᱚ, ᱦᱚᱯᱚᱱ ᱠᱚ ᱢᱮᱱᱟᱜ ᱠᱚ ᱛᱟᱵᱚᱱᱟ᱾ ᱢᱤᱫᱴᱮᱱ ᱯᱟᱨᱜᱟᱱᱟ ᱛᱤᱸᱜᱩ ᱠᱮᱫᱮᱭᱟ᱾ ᱩᱱᱤ ᱠᱤᱢᱤᱱᱤᱭᱟ ᱥᱟᱞᱟᱜ ᱩᱱᱤ ᱯᱟᱨᱜᱟᱱᱟ ᱦᱚᱸ ᱱᱚᱝᱠᱟ ᱜᱮ ᱟᱱᱟ ᱱᱤᱭᱟᱹ ᱱᱟᱹᱠᱤᱱ, ᱢᱟᱱᱮ ᱡᱚᱴᱮᱫ ᱮᱱᱟ ᱠᱤᱱ᱾ ᱢᱟᱹᱡᱷᱤ ᱦᱟᱲᱟᱢ ᱯᱳᱥᱴ ᱨᱮ ᱛᱟᱦᱮᱸ ᱞᱮᱱ ᱛᱟᱦᱮᱸᱫ᱾ ᱦᱳᱭ᱾ ᱥᱮᱬᱟ ᱯᱳᱥᱴ ᱠᱟᱱᱟ, ᱩᱱᱠᱩ ᱥᱮᱬᱟ ᱯᱳᱥᱴ, ᱢᱟᱹᱡᱷᱤ ᱦᱟᱲᱟᱢ ᱯᱳᱥᱴ ᱞᱮ ᱫᱚᱦᱚ ᱠᱮᱫᱮᱭᱟ, ᱡᱮᱦᱮᱛᱩ ᱠᱟᱹᱢᱤ ᱦᱚᱨᱟ ᱠᱟᱹᱢᱤ ᱞᱟᱹᱜᱤᱫ᱾ ᱩᱱᱠᱤᱱ ᱦᱚᱸ ᱱᱚᱝᱠᱟ ᱜᱮ ᱵᱟᱨ ᱦᱚᱲ, ᱢᱟᱱᱮ, ᱠᱤᱢᱤᱱᱤᱭᱟ ᱠᱤᱱ ᱡᱚᱯᱲᱮᱫ ᱮᱱᱛᱮ, ᱩᱱᱤ ᱢᱟᱹᱡᱷᱤ ᱦᱟᱲᱟᱢ ᱦᱚᱸ ᱟᱞᱮ ᱞᱮ ᱡᱚᱨᱤᱢᱟᱱᱟ ᱠᱮᱫᱮᱭᱟ 10,000, ᱵᱚᱫᱟ ᱞᱮ ᱮᱢ ᱠᱮᱫᱮᱭᱟ, ᱮᱢ ᱦᱚᱪᱚ ᱠᱮᱫᱮᱭᱟᱞᱮ᱾ ᱛᱷᱤᱨᱩᱜ ᱯᱮᱥᱮ᱾ ᱱᱤᱭᱟᱹ ᱞᱟᱹᱭᱮᱫᱼᱟ ᱢᱤᱫᱴᱤᱡ ᱦᱚᱲ, ᱟᱸᱡᱚᱢ ᱛᱟᱭ ᱨᱮᱜᱮ ᱵᱚᱱ᱾ ᱛᱮᱬᱩ ᱟᱞᱮ ᱵᱮᱵᱟᱹᱲᱤᱡ ᱚᱱᱠᱟ ᱧᱮᱞ ᱠᱮᱫᱟ, ᱩᱱᱤ ᱦᱚᱸᱞᱮ ᱩᱰᱩᱠ ᱠᱮᱫᱮᱭᱟ᱾ ᱱᱚᱝᱠᱟ ᱜᱮ ᱢᱟᱱᱮ ᱠᱤᱢᱤᱱᱮ ᱡᱚᱴᱮᱫ ᱠᱮᱫᱮᱭᱟ, ᱚᱱᱠᱟ ᱵᱮᱵᱟᱹᱲᱤᱡ ᱠᱮᱫᱟ, ᱩᱰᱩᱠ ᱠᱮᱫᱮᱭᱟᱞᱮ᱾ ᱩᱱᱤ ᱯᱟᱨᱜᱟᱱᱟ ᱫᱚ ᱵᱟᱝ ᱜᱟᱱᱚᱜ ᱠᱟᱱᱟ᱾ ᱛᱟᱦᱞᱮ ᱟᱹᱛᱩ ᱯᱟᱨᱜᱟᱱᱟ ᱢᱟ ᱱᱚᱝᱠᱟ ᱵᱟᱨᱮ ᱵᱟᱨ ᱠᱚ ᱠᱷᱟᱨᱟᱯ ᱮᱜᱼᱟ᱾ ᱢᱟᱱᱮ ᱦᱚᱧᱦᱟᱨᱤᱭᱟᱹ ᱛᱮ ᱵᱟᱨᱭᱟ, ᱢᱟᱱᱮ ᱦᱚᱧᱦᱟᱨ ᱛᱮᱫ ᱫᱚ ᱦᱟᱸᱜ ᱩᱱᱠᱤᱱ ᱵᱟᱱᱟᱨ ᱦᱚᱲ ᱠᱤᱱ ᱦᱚᱧᱦᱟᱨ ᱠᱤᱱ ᱦᱩᱭᱩᱜᱼᱟ᱾ ᱵᱟᱱᱟᱨ ᱜᱮ ᱦᱚᱧᱦᱟᱨ ᱠᱤᱱ ᱦᱩᱭᱩᱜᱼᱟ᱾ ᱢᱟᱱᱮ ᱢᱟᱹᱡᱷᱤ ᱦᱟᱲᱟᱢ ᱦᱚᱸ ᱦᱚᱧᱦᱟᱨ ᱠᱟᱱᱟ ᱟᱨ ᱟᱹᱛᱩ ᱨᱤᱱ ᱯᱟᱨᱟᱱᱤᱠ ᱦᱚᱸ ᱦᱚᱧᱦᱟᱨ ᱜᱮ᱾ ᱟᱞᱮ ᱧᱮᱞ ᱠᱮᱜᱼᱟ ᱞᱮ, ᱯᱟᱨᱜᱟᱱᱟ ᱠᱚᱢᱟ ᱟᱹᱰᱤ ᱟᱹᱰᱤ ᱠᱚ ᱵᱷᱩᱞᱮᱜᱼᱟ᱾ ᱡᱩᱨᱤ ᱡᱩᱨᱤ ᱚᱠᱚᱭ ᱜᱮ ᱨᱚᱲᱮᱜᱼᱟᱭ, ᱩᱱᱤ ᱠᱚ ᱵᱤᱨᱩᱫᱷᱮ ᱠᱟᱱᱟ, ᱢᱚᱪᱟ ᱠᱚ ᱵᱚᱱᱫᱮᱫ ᱛᱟᱭᱟ, ᱡᱮ ᱥᱟᱥᱚᱱᱮ ᱠᱟᱱᱟ ᱠᱚ᱾ ᱛᱟᱦᱞᱮ ᱱᱚᱣᱟ ᱪᱮᱫ ᱪᱤᱠᱟᱹ ᱦᱩᱭᱩᱜᱼᱟ? ᱦᱚᱸ ᱫᱮᱠᱷᱤ ᱫᱩᱲᱩᱵ ᱞᱮᱜᱮ ᱵᱚᱱ, ᱧᱮᱞ ᱞᱮᱜᱮ ᱵᱚᱱ ᱟᱵᱚ ᱯᱟᱨᱜᱟᱱᱟ ᱟᱨ ᱪᱮᱫ ᱠᱚ ᱪᱤᱠᱟᱹᱭᱟ᱾ ᱰᱚᱵᱚᱞ ᱢᱤᱫᱴᱮᱱ ᱯᱟᱨᱜᱟᱱᱟ ᱞᱮ ᱛᱤᱸᱜᱩ ᱠᱮᱫᱮᱭᱟ᱾ ᱟᱨ ᱩᱱᱠᱩ ᱯᱟᱨᱜᱟᱱᱟ ᱵᱷᱤᱛᱤᱨ ᱨᱮᱜᱮ, ᱡᱮ 30 ᱵᱚᱪᱷᱚᱨ ᱯᱟᱨᱜᱟᱱᱟ ᱵᱷᱤᱛᱤᱨ ᱨᱮᱜᱮ ᱱᱩᱠᱩ ᱯᱟᱨᱜᱟᱱᱟ ᱦᱚᱸ ᱢᱮᱱᱟᱜ ᱠᱚᱜᱮᱭᱟ, ᱡᱮ ᱜᱚᱰᱮᱛ ᱢᱮᱱᱟᱭ ᱜᱮᱭᱟ, ᱟᱨ ᱱᱩᱠᱩ ᱟᱵᱚ ᱦᱟᱸᱜ ᱡᱚᱜᱽ ᱢᱟᱹᱡᱷᱤ ᱱᱩᱠᱩ ᱢᱮᱱᱟᱜ ᱠᱚᱜᱮᱭᱟ, ᱟᱨ ᱯᱟᱨᱟᱱᱤᱠ ᱠᱚ ᱢᱮᱱᱟᱜ ᱠᱚᱣᱟ, ᱱᱩᱠᱩ ᱠᱚᱫᱚ ᱢᱮᱱᱟᱜ ᱠᱚᱜᱮᱭᱟ, ᱠᱮᱵᱚᱞ ᱢᱟᱹᱡᱷᱤ ᱜᱮᱞᱮ ᱮᱯᱚᱨ ᱥᱮᱯᱚᱨᱮ ᱠᱟᱱᱟ ᱦᱟᱸᱜ᱾ ᱵᱮᱵᱟᱹᱲᱤᱡ ᱦᱩᱭᱩᱜ ᱠᱟᱱᱟ, ᱥᱚᱵᱩᱵᱮᱞᱮ ᱱᱩᱠᱩ ᱢᱟᱹᱡᱷᱤ, ᱱᱩᱠᱩ ᱟᱵᱚ ᱜᱚᱰᱮᱛ ᱟᱨ ᱱᱩᱠᱩ ᱟᱵᱚ ᱯᱟᱨᱟᱱᱤᱠ ᱠᱚ ᱥᱚᱵᱵᱮᱞᱮ ᱱᱚᱣᱟ ᱫᱚ ᱟᱞᱮ ᱫᱚ ᱫᱟᱯᱟᱞ ᱫᱚᱦᱚᱭᱮᱫᱼᱟ ᱠᱚ ᱥᱚᱵᱵᱮᱞᱮ᱾ ᱮᱱᱤ ᱴᱟᱭᱤᱢ ᱵᱟᱦᱨᱮ ᱠᱚ ᱵᱟᱠᱚ ᱯᱟᱥᱱᱟᱣ ᱦᱚᱪᱚᱜᱼᱟ᱾ ᱚᱠᱚᱭ ᱡᱩᱨᱤ ᱡᱷᱟᱹᱴᱤ ᱜᱮ ᱨᱚᱲᱮᱫᱼᱟᱭ, ᱩᱱᱤᱜᱮ ᱢᱚᱪᱟ ᱠᱚ ᱵᱚᱱᱫᱮᱫ ᱛᱟᱠᱚᱣᱟ᱾ ᱟᱪᱪᱷᱟ, ᱱᱤᱛᱚᱜ ᱱᱚᱣᱟ ᱦᱩᱭ ᱤᱫᱤᱭᱮᱱᱟ, ᱧᱮᱞ ᱠᱮᱜᱼᱟ ᱞᱮ, ᱱᱚᱣᱟ ᱵᱷᱤᱛᱤᱨ ᱨᱮᱜᱮ ᱢᱤᱫᱴᱮᱱ ᱯᱟᱨᱜᱟᱱᱟ ᱛᱤᱸᱜᱩ ᱠᱟᱛᱮᱫ ᱪᱮᱫ ᱞᱮ ᱪᱤᱠᱟᱹ ᱠᱮᱜᱼᱟ? ᱟᱨ ᱫᱚᱥᱨᱟ ᱟᱹᱛᱩ ᱞᱮ ᱛᱚᱞ ᱠᱮᱜᱼᱟ᱾ ᱟᱹᱛᱩ ᱛᱚᱞ ᱯᱚᱨᱮ ᱱᱩᱠᱩ ᱯᱟᱨᱜᱟᱱᱟ ᱵᱷᱤᱛᱤᱨ ᱨᱮᱦᱚᱸ ᱢᱤᱫᱴᱟᱝ ᱪᱷᱟᱹᱛᱤᱠ ᱢᱤᱫᱴᱟᱝ ᱞᱮ ᱥᱟᱞᱟᱜ ᱢᱮᱱᱟᱭ ᱛᱮ ᱢᱤᱫᱴᱟᱝ ᱵᱟᱹᱦᱩ ᱠᱩᱲᱤ, ᱩᱱᱤ ᱞᱮ ᱟᱹᱜᱩ ᱠᱮᱫᱮᱭᱟ᱾ ᱥᱟᱵᱤᱛ ᱵᱮᱥ ᱜᱮᱭᱟ, ᱟᱹᱜᱩ ᱠᱮᱫᱮᱭᱟᱞᱮ᱾ ᱦᱳᱭ, ᱢᱚᱛᱟᱢᱚᱛ ᱵᱮᱥ ᱴᱷᱤᱠ ᱜᱮᱭᱟ, ᱛᱟᱦᱚᱞᱮ ᱯᱟᱨᱜᱟᱱᱟ ᱞᱮ ᱠᱮᱴᱮᱡ ᱟᱞᱮ ᱵᱷᱟᱹᱵᱤ ᱤᱫᱤᱭᱟᱞᱮ᱾ ᱟᱨ ᱩᱱᱠᱩ ᱯᱟᱨᱜᱟᱱᱟ ᱵᱷᱤᱛᱤᱨ ᱨᱮᱜᱮ ᱟᱠᱚᱭᱤᱡ ᱵᱟᱹᱦᱩ ᱠᱩᱲᱤ ᱦᱚᱸ ᱚᱱᱠᱟ ᱜᱮ ᱪᱷᱟᱹᱛᱤᱠ ᱥᱟᱞᱟᱜ ᱢᱮᱥᱟᱭᱮᱱᱟ᱾ ᱚᱱᱟ ᱠᱮᱥ ᱠᱟᱥ ᱪᱟᱹᱞᱩᱭᱮᱱᱟ᱾ ᱟᱠᱚ ᱢᱟᱱᱮ ᱯᱟᱨᱟᱱᱤᱠ ᱵᱷᱳᱞᱳ ᱵᱷᱟᱭ ᱵᱷᱤᱛᱤᱨ ᱨᱮᱜᱮ ᱢᱤᱫᱴᱮᱱ ᱵᱟᱹᱦᱩ ᱠᱩᱲᱤ ᱱᱚᱝᱠᱟ ᱪᱷᱟᱹᱛᱤᱠ ᱥᱟᱞᱟᱜ ᱜᱮ ᱱᱚᱝᱠᱟ ᱜᱮ ᱟᱱᱟᱱᱤᱭᱮᱱᱟ᱾ ᱚᱱᱟ ᱦᱚᱸᱞᱮ ᱫᱷᱚᱨ ᱛᱟᱵ ᱠᱮᱜᱼᱟ, ᱯᱩᱞᱤᱥ ᱠᱚᱞᱮ ᱥᱟᱵ ᱠᱮᱫ ᱠᱚᱣᱟ, ᱪੌᱠᱤᱫᱟᱨ ᱛᱷᱟᱱᱟ ᱵᱤᱪᱟᱹᱨ ᱠᱮᱜᱼᱟ ᱞᱮ, ᱪᱷᱟᱯᱲᱟ ᱪᱷᱟᱯᱲᱤ ᱠᱮᱫᱟ ᱞᱮ᱾ ᱛᱚᱛᱷᱟᱯᱤ ᱵᱟᱹᱠᱤᱱ ᱪᱷᱟᱯᱲᱟ ᱪᱷᱟᱯᱲᱤ ᱞᱮᱱ ᱜᱮᱭᱟ, ᱱᱤᱛ ᱦᱟᱹᱵᱤᱡ ᱦᱚᱸ ᱢᱮᱱᱟᱜ ᱠᱤᱱ ᱜᱮᱭᱟ᱾ ᱟᱪᱪᱷᱟ, ᱪᱟᱹᱞᱩ ᱠᱟᱱᱟ᱾ ᱟᱞᱮ ᱚᱱᱟ ᱱᱚᱣᱟ ᱯᱟᱨᱜᱟᱱᱟ ᱵᱷᱤᱛᱤᱨ ᱨᱮᱜᱮ ᱚᱠᱚᱭ ᱦᱟᱸᱜ ᱢᱟᱹᱞᱤᱠ ᱢᱤᱫᱴᱮᱱ ᱵᱷᱚᱸᱡᱟ ᱵᱟᱹᱵᱩ ᱦᱟᱸᱜ ᱥᱟᱞᱟᱜ ᱛᱟᱦᱮᱸᱭᱮᱱ ᱫᱚᱭ, ᱩᱱᱤ ᱦᱚᱯᱚᱱ ᱱᱤᱡᱮ ᱟᱞᱮ ᱵᱚᱝᱥᱚ ᱤᱧ ᱫᱟᱫᱟ ᱦᱚᱯᱚᱱᱮᱨᱟ ᱤᱫᱤ ᱠᱟᱛᱮ ᱮ ᱪᱟᱞᱟᱣᱮᱱᱟ᱾ ᱡᱮᱛᱮ ᱠᱟᱠᱟ ᱡᱷᱤᱭᱟᱹᱨᱤ ᱵᱟᱦᱨᱮ ᱛᱮᱠᱤᱱ ᱪᱟᱞᱟᱣᱮᱱᱟ, ᱛᱟᱦᱚᱞᱮ ᱟᱞᱮ ᱪᱮᱫ ᱦᱚᱸ ᱵᱟᱞᱮ ᱪᱤᱠᱟᱹ ᱫᱟᱲᱮᱭᱟᱫᱟ᱾ ᱪᱮᱫ ᱦᱚᱸ ᱩᱯᱟᱹᱭ ᱵᱟᱹᱪᱩᱜ ᱠᱟᱱᱟ, ᱵᱟᱦᱨᱮ ᱠᱤᱱ 10-12 ᱵᱚᱪᱷᱚᱨ ᱡᱮᱛᱮ ᱨᱩᱣᱟᱹᱲ ᱮᱱᱟ ᱠᱤᱱ᱾ ᱨᱩᱣᱟᱹᱲ ᱯᱚᱨᱮ ᱩᱱᱠᱤᱱ ᱡᱮᱛᱮ ᱚᱠᱟ ᱴᱷᱟᱶ ᱵᱟᱹᱠᱤᱱ ᱧᱟᱢ ᱞᱮᱜᱼᱟ, ᱫᱚᱥᱨᱟ ᱠᱤᱱ ᱨᱩᱣᱟᱹᱲ ᱦᱮᱡ ᱠᱟᱛᱮ ᱟᱞᱮ ᱯᱟᱨᱜᱟᱱᱟ ᱠᱚ ᱦᱚᱦᱚᱣᱟᱫ ᱞᱮᱭᱟ᱾ ᱦᱚᱦᱚ ᱯᱚᱨᱮ ᱫᱩᱯᱲᱩᱵ ᱮᱱᱟᱞᱮ, ᱪᱮᱫ ᱯᱮ ᱦᱚᱦᱚ ᱠᱮᱫ, ᱪᱮᱫ ᱠᱟᱛᱷᱟ? ᱵᱟᱝ, ᱱᱚᱝᱠᱟ ᱵᱩᱠᱟᱹ ᱞᱮ ᱛᱚᱯᱟᱭᱟ, ᱵᱟᱥᱟᱭ ᱠᱮᱫᱟᱞᱮ᱾ ᱭᱟ, ᱱᱚᱝᱠᱟ ᱟᱵᱚ ᱟᱹᱛᱩ ᱨᱮᱢᱟ ᱟᱹᱰᱤ ᱜᱟᱱ ᱯᱟᱨᱜᱟᱱᱟ ᱱᱚᱝᱠᱟ ᱵᱚ ᱵᱷᱩᱞ ᱵᱷᱩᱞ ᱤᱫᱤᱭᱮᱫᱼᱟ ᱠᱚ, ᱪᱮᱫ ᱵᱚ ᱪᱤᱠᱟᱹᱭᱟ ᱱᱚᱝᱠᱟ? ᱵᱟᱝ, ᱱᱚᱣᱟ ᱫᱚ ᱡᱟᱦᱟᱱᱟᱜ ᱵᱚ ᱵᱚᱱᱫᱚᱵᱚᱥᱛᱟ ᱵᱚᱱ, ᱠᱤᱪᱷᱩ ᱵᱩᱡᱷᱟᱹᱣᱟᱵᱚᱱ, ᱟᱰᱮ ᱴᱚᱞᱟ ᱦᱚᱸᱵᱚᱱ ᱵᱩᱡᱷᱟᱹᱣᱟ ᱱᱚᱝᱠᱟ ᱜᱮ᱾ ᱢᱮᱱ ᱵᱟᱲᱟ ᱠᱮᱜᱼᱟ ᱠᱚ, ᱠᱤᱪᱷᱤ ᱜᱟᱱ ᱟᱞᱮ ᱯᱟᱨᱜᱟᱱᱟ ᱠᱚ, ᱜᱚᱰᱮᱛ ᱯᱟᱨᱜᱟᱱᱟ ᱟᱨ ᱯᱟᱨᱟᱱᱤᱠ ᱠᱚᱫᱚ ᱢᱟᱱᱮ ᱚᱱᱟ ᱜᱟᱱᱚᱜᱼᱟ, ᱩᱱᱤ ᱦᱚᱸ ᱡᱚᱛᱚ ᱵᱮᱜᱟᱱ ᱟᱹᱜᱩ ᱟᱠᱟᱫ, ᱱᱚᱣᱟ ᱦᱚᱸ ᱜᱟᱱᱚᱜᱼᱟ, ᱢᱟᱱᱮ ᱦᱚᱸ ᱜᱟᱱᱚᱜᱼᱟ, ᱠᱤᱪᱷᱩ ᱵᱩᱡᱷᱟᱹᱣᱟᱵᱚᱱ ᱟᱰᱮ ᱴᱚᱞᱟ, ᱱᱚᱝᱠᱟ ᱢᱮᱱ ᱠᱟᱛᱮ ᱪᱚᱞ ᱫᱩᱯᱲᱩᱵ ᱠᱚᱞᱮ ᱵᱮᱨᱮᱫ ᱮᱱᱟ᱾ ᱵᱮᱥ ᱜᱮ᱾ ᱛᱟᱨ ᱫᱚᱥᱟᱨ ᱦᱤᱞᱳᱜ ᱩᱱᱠᱩ ᱯᱟᱨᱜᱟᱱᱟ ᱠᱚ ᱪᱟᱞᱟᱣ ᱠᱟᱛᱮ ᱵᱩᱠᱟᱹ ᱛᱚᱯᱟ ᱠᱚ ᱮᱦᱚᱵ ᱠᱮᱜᱼᱟ᱾ ᱮᱦᱚᱵ ᱠᱮᱫ ᱠᱷᱟᱱ ᱠᱚ, ᱟᱞᱮ ᱢᱮᱱᱟ ᱥᱮ ᱢᱤᱫᱴᱟᱝ ᱪᱷᱟᱹᱛᱤᱠ ᱥᱟᱞᱟᱜ ᱢᱮᱱᱟᱭ ᱛᱮ ᱜᱷᱩᱨᱮ ᱠᱮᱫᱮᱭᱟ ᱵᱚᱱ, ᱢᱤᱫᱴᱟᱝ ᱪᱷᱟᱹᱛᱤᱠ ᱥᱟᱞᱟᱜ ᱢᱮᱱᱟᱭ ᱛᱮ ᱱᱚᱝᱠᱟ ᱠᱩᱴ ᱠᱚᱪᱩᱨᱤ ᱦᱩᱭᱱᱟ᱾ ᱟᱨᱦᱚᱸ ᱱᱚᱝᱠᱟ ᱠᱟᱠᱟ ᱡᱷᱤᱭᱟᱹᱨᱤ ᱱᱚᱝᱠᱟ ᱟᱨᱦᱚᱸ ᱢᱤᱫᱴᱟᱝ ᱦᱮᱡ ᱠᱟᱱᱟ ᱠᱤᱱ, ᱨᱩᱣᱟᱹᱲ ᱦᱮᱡ ᱠᱟᱱᱟ ᱠᱤᱱ, ᱱᱚᱣᱟ ᱟᱯᱮ ᱵᱩᱠᱟᱹ ᱯᱮ ᱛᱚᱯᱟᱭᱟ, ᱵᱟᱦᱟᱥᱟᱭ ᱠᱟᱱᱟ ᱯᱮ, ᱱᱚᱣᱟ ᱠᱚᱫᱚ ᱵᱮᱵᱟᱹᱲᱤᱡ ᱯᱮ ᱠᱟᱹᱢᱤ ᱠᱟᱱᱟ᱾ ᱱᱚᱣᱟ ᱠᱷᱟᱹᱛᱤᱨ ᱤᱧ ᱢᱮᱱ ᱠᱮᱜᱼᱟ ᱡᱮ ᱯᱟᱨᱜᱟᱱᱟ, ᱟᱹᱰᱤ ᱟᱹᱰᱤ ᱯᱟᱨᱜᱟᱱᱟ ᱯᱮ ᱵᱷᱩᱞ ᱤᱫᱤᱭᱮᱜᱼᱟ, ᱡᱟᱦᱟᱸ ᱠᱚ ᱫᱩᱲᱩᱵ ᱫᱚᱦᱚᱜ ᱠᱟᱱᱟ ᱯᱮ, ᱛᱮᱬᱩ ᱱᱚᱣᱟ ᱫᱚ ᱵᱮᱥ ᱞᱮᱠᱟ ᱢᱤᱫᱴᱟᱝ ᱜᱟᱨᱢᱟᱨᱟᱣ ᱨᱮᱱᱟᱜ ᱠᱟᱛᱷᱟ᱾ ᱟᱯᱮ 15 ᱫᱤᱱ ᱢᱩᱦᱞᱟᱹ ᱯᱮ ᱦᱟᱛᱟᱣ ᱠᱮᱜᱼᱟ, ᱨᱟᱛ, ᱧᱤᱫᱟᱹ ᱟᱸᱜᱟ ᱠᱷᱟᱱ ᱜᱮ ᱵᱩᱠᱟᱹ ᱯᱮ ᱛᱚᱯᱟ ᱠᱮᱜᱼᱟ, ᱵᱟᱦᱟ ᱥᱟᱦᱟ ᱠᱮᱜᱼᱟ ᱯᱮ᱾ ᱱᱚᱣᱟ ᱫᱚ ᱴᱷᱤᱠ ᱵᱟᱯᱮ ᱠᱟᱹᱢᱤ ᱠᱟᱱᱟ᱾ ᱛᱚ ᱱᱚᱣᱟ ᱫᱚ ᱟᱯᱮ ᱟᱹᱭᱴᱷᱟᱹ ᱠᱟᱹᱢᱤ ᱠᱟᱱᱟ, ᱟᱹᱭᱴᱷᱟᱹ ᱡᱟᱞ ᱡᱟᱞ ᱠᱟᱹᱢᱤ ᱠᱟᱱᱟ ᱯᱮ᱾ ᱱᱚᱣᱟ ᱫᱚ ᱢᱟᱹᱡᱷᱤ ᱵᱟᱵᱟ ᱟᱨ ᱜᱚᱰᱮᱛ ᱫᱚ ᱵᱟᱹᱲᱤᱡ ᱵᱟᱹᱵᱤᱱ ᱠᱟᱹᱢᱤᱭᱟ᱾ ᱦᱮᱸ, ᱦᱟᱹᱥᱩ ᱠᱮᱫ ᱠᱚᱣᱟ ᱢᱟᱹᱡᱷᱤ ᱵᱟᱵᱟ᱾ ᱵᱮᱥ ᱵᱟᱹᱵᱤᱱ ᱠᱟᱹᱢᱤᱭᱟ᱾ ᱪᱟᱜ ᱠᱚ ᱢᱮᱱ ᱠᱚ, ᱢᱮᱱ ᱠᱮᱜᱼᱟ, ᱡᱩᱨ ᱡᱷᱟᱹᱱᱴᱤ ᱪᱟᱜ ᱯᱮ ᱢᱮᱱ ᱠᱮᱜᱼᱟ᱾ ᱟᱯᱮ ᱫᱩᱲᱩᱵ ᱠᱟᱛᱷᱟ, ᱫᱩᱲᱩᱵ ᱡᱟᱹᱥᱛᱤ ᱦᱚᱲ ᱤᱱᱟᱹ ᱨᱮ ᱛᱟᱦᱮᱱ ᱯᱮ᱾ ᱪᱟᱜ ᱱᱚᱣᱟ ᱟᱹᱭᱴᱷᱟᱹ ᱠᱮᱜᱼᱟ, ᱡᱚᱛᱚ ᱜᱮ ᱢᱮᱱ ᱠᱮᱜᱼᱟ᱾ ᱴᱷᱤᱠ ᱜᱮᱭᱟ᱾ ᱢᱟᱹᱡᱷᱤ ᱵᱟᱵᱟ ᱴᱷᱮᱱ ᱪᱟᱞᱟᱣ ᱮᱱᱟ, ᱯᱟᱨᱜᱟᱱᱟ ᱵᱟᱵᱟ ᱴᱷᱮᱱ ᱪᱟᱞᱟᱣ ᱮᱱᱟ, ᱜᱚᱰᱮᱛ ᱵᱟᱵᱟ ᱴᱷᱮᱱ, ᱩᱱᱤ ᱱᱚᱣᱟ ᱵᱤᱪᱟᱹᱨ ᱵᱤᱱ᱾ ᱢᱮᱱᱟ, ᱱᱚᱣᱟ ᱫᱚ ᱵᱟᱹᱞᱤᱧ ᱵᱤᱪᱟᱹᱨᱟ᱾ ᱪᱟᱜ ᱵᱟᱹᱵᱤᱱ ᱵᱤᱪᱟᱹᱨᱟ? ᱢᱮᱱᱟ, ᱱᱚᱣᱟ ᱫᱚ ᱟᱹᱞᱤᱧᱟᱜ ᱤᱪᱪᱷᱟᱹ ᱛᱮᱞᱤᱧ ᱵᱤᱪᱟᱹᱨᱟ, ᱟᱹᱵᱤᱱᱟᱜ ᱢᱮᱱ ᱛᱮ ᱟᱹᱞᱤᱧ ᱵᱟᱹᱞᱤᱧ ᱵᱤᱪᱟᱹᱨᱟ᱾ ᱱᱚᱣᱟ ᱫᱚ ᱢᱤᱫᱴᱮᱱ ᱟᱹᱛᱩ ᱨᱮ ᱱᱚᱝᱠᱟ ᱟᱹᱰᱤᱜᱟᱱ ᱵᱟᱹᱲᱤᱡ ᱵᱟᱹᱲᱤᱡ ᱪᱟᱹᱞᱩᱜ ᱠᱟᱱᱟ᱾ ᱡᱩᱫᱤ ᱵᱟᱹᱵᱤᱱ ᱵᱤᱪᱟᱹᱨᱟ, ᱛᱟᱦᱚᱞᱮ ᱥᱩᱠ ᱟᱹᱞᱤᱧ ᱵᱟᱹᱞᱤᱧ ᱵᱩᱡᱷᱟᱹᱣᱟ᱾ ᱡᱮᱦᱮᱛᱩ ᱟᱹᱵᱤᱱ ᱵᱟᱹᱵᱤᱱ ᱵᱤᱪᱟᱹᱨ ᱠᱷᱟᱡ, ᱟᱹᱞᱤᱧ ᱫᱤᱥᱚᱢ ᱯᱟᱨᱜᱟᱱᱟ ᱞᱤᱧ ᱦᱚᱦᱚ ᱟᱠᱚᱣᱟ, ᱡᱩᱨᱤ ᱡᱷᱟᱹᱴᱤ ᱞᱤᱧ ᱦᱚᱦᱚ ᱟᱠᱚᱣᱟ, ᱱᱚᱣᱟ ᱫᱚ ᱵᱤᱪᱟᱹᱨ ᱵᱚ ᱫᱩᱲᱩᱵ ᱜᱮᱭᱟ᱾ ᱪᱮᱫ ᱵᱤᱱ ᱢᱮᱱᱮᱫᱼᱟ? ᱢᱮᱱᱟ, ᱦᱟᱛᱟᱣ ᱦᱚᱦᱚ ᱟᱠᱚ ᱵᱤᱱ, ᱟᱹᱵᱤᱱ ᱵᱤᱱ ᱦᱚᱦᱚ ᱠᱷᱟᱡ ᱦᱚᱦᱚᱭ ᱵᱤᱱ᱾ ᱡᱮ ᱟᱹᱞᱤᱧ ᱵᱟᱦᱨᱮ ᱞᱤᱧ ᱩᱰᱩᱠᱮᱱᱟ, ᱱᱚᱣᱟ ᱫᱤᱥᱚᱢ ᱯᱟᱨᱜᱟᱱᱟ᱾ ᱱᱚᱣᱟ ᱨᱮ ᱟᱹᱞᱤᱧᱟᱜ ᱢᱚᱛᱟᱢᱚᱛ, ᱱᱚᱣᱟ ᱨᱮᱱᱟᱜ ᱵᱷᱩᱞ ᱪᱮᱫ? ᱵᱟᱝᱟ, ᱟᱫᱚ ᱚᱸᱰᱮ ᱟᱹᱞᱤᱧ ᱪᱮᱫᱟᱜ ᱞᱤᱧ ᱤᱭᱟᱹ ᱦᱟᱛᱟᱣ ᱠᱮᱜᱼᱟ ᱞᱤᱧ? ᱚᱸᱰᱮ ᱟᱠᱚ ᱠᱚ ᱞᱟᱹᱭ ᱠᱮᱜᱼᱟ ᱡᱮ ᱟᱹᱞᱤᱧ ᱵᱟᱨ ᱦᱚᱲ ᱠᱚ ᱴᱟᱨᱜᱮᱴ ᱠᱮᱫ ᱞᱤᱧᱟ, ᱡᱮ ᱱᱩᱠᱤᱱ ᱜᱮ ᱟᱹᱛᱩ ᱠᱤᱱ ᱨᱟᱹᱯᱩᱫᱮᱜᱼᱟ, ᱱᱩᱠᱤᱱ ᱜᱮ ᱵᱤᱥᱨᱩᱝᱠᱷᱚᱞᱟᱭᱮᱫᱼᱟ ᱠᱤᱱ, ᱱᱩᱠᱤᱱ ᱜᱮ ᱠᱟᱹᱢᱤ ᱪᱟᱞᱟᱜ ᱠᱟᱱᱟ, ᱩᱫᱷᱟᱨ ᱚᱠᱚᱭᱟᱜ ᱠᱟᱹᱢᱤ, ᱚᱸᱰᱮ ᱦᱚᱲ ᱠᱤᱱ ᱵᱚᱱᱫᱮᱫ ᱠᱚᱣᱟ᱾ ᱱᱚᱜᱼᱚ ᱱᱟ ᱡᱤᱱᱤᱥᱴᱟ ᱠᱚ ᱞᱟᱹᱭ ᱠᱮᱜᱼᱟ ᱠᱚ᱾ ᱟᱨ ᱡᱩᱫᱤ ᱢᱮᱱᱮᱫᱼᱟ ᱠᱤᱱ ᱵᱟᱹᱵᱤᱱ ᱠᱩᱥᱤᱭᱟᱜ ᱠᱟᱱᱟ, ᱟᱹᱵᱤᱱ ᱥᱟᱦᱟᱜ ᱵᱤᱱ, ᱱᱚᱜᱼᱚ ᱱᱟ ᱫᱷᱟᱹᱵᱤᱡ ᱦᱚᱸᱠᱚ ᱞᱟᱹᱭ ᱠᱮᱜᱼᱟ᱾ ᱛᱚ ᱟᱹᱞᱤᱧ ᱱᱚᱣᱟ ᱫᱚ ᱛᱤᱱᱟᱹᱜ ᱡᱩᱠᱛᱤ ᱡᱩᱠᱛᱚ ᱟᱠᱚ ᱠᱚ ᱞᱟᱹᱭ ᱠᱮᱜᱼᱟ, ᱡᱩᱫᱤ ᱢᱤᱫᱴᱤᱡ ᱵᱟᱹᱲᱤᱡ ᱠᱟᱹᱢᱤ ᱨᱮ ᱚᱯᱳᱡᱽ ᱮᱱᱟ, ᱵᱟᱹᱲᱤᱡ ᱠᱟᱹᱢᱤ ᱠᱟᱛᱷᱟ ᱥᱚᱨᱚ ᱩᱴᱷᱟᱹᱣ ᱮᱱᱟ, ᱛᱚ ᱚᱸᱰᱮ ᱟᱹᱞᱤᱧ ᱠᱚ ᱮᱵᱷᱚᱭᱮᱰ ᱠᱮᱫ ᱞᱤᱧᱟ, ᱟᱹᱞᱤᱧ ᱠᱚ ᱫᱳᱥᱤ ᱠᱮᱫ ᱞᱤᱧᱟ᱾ ᱟᱰᱮ ᱴᱚᱞᱟ ᱨᱮ ᱜᱚᱴᱟ ᱠᱚ ᱞᱟᱹᱭᱟ ᱡᱮ ᱱᱩᱠᱤᱱ ᱜᱮ ᱦᱚᱲ ᱠᱤᱱ ᱵᱚᱱᱫᱮᱫ ᱠᱚᱣᱟ, ᱱᱩᱠᱤᱱ ᱜᱮ ᱴᱚᱞᱟ ᱨᱮ ᱵᱤᱥᱨᱩᱝᱠᱷᱚᱞᱟ ᱠᱤᱱ ᱥᱨᱤᱥᱴᱤᱭᱮᱜᱼᱟ, ᱱᱩᱠᱤᱱ ᱜᱮᱠᱤᱱ ᱠᱷᱟᱨᱟᱯᱮᱜᱼᱟ᱾ ᱟᱰᱮ ᱴᱚᱞᱟ ᱨᱮ ᱡᱚᱛᱚ ᱜᱮ ᱱᱚᱣᱟ ᱠᱚ ᱞᱟᱹᱭ ᱟᱹᱞᱤᱧᱟ ᱟᱨ ᱦᱚᱸ ᱠᱚ ᱠᱷᱟᱨᱟᱯ ᱦᱚᱸᱠᱚ ᱵᱩᱡᱷᱟᱹᱣ ᱞᱤᱧᱟ᱾ ᱱᱚᱣᱟ ᱠᱷᱟᱹᱛᱤᱨ ᱵᱤᱱ ᱦᱚᱦᱚ ᱞᱮᱜᱼᱟ᱾ ᱱᱚᱣᱟ ᱠᱷᱟᱹᱛᱤᱨ ᱛᱮ ᱟᱹᱞᱤᱧ ᱫᱚ ᱯᱟᱨᱜᱟᱱᱟ ᱞᱤᱧ ᱠᱷᱚᱵᱚᱨ ᱟᱠᱟᱫ ᱠᱚᱣᱟ᱾ ᱟᱸᱡᱚᱢ ᱠᱮᱜᱼᱟ ᱵᱚᱱ ᱢᱮᱱ ᱯᱚᱭᱮᱱᱴ᱾ ᱟᱨ ᱠᱟᱛᱷᱟ ᱫᱚ